ᱛᱟᱢ ᱠᱷᱟᱹᱞᱤ ᱦᱟᱦᱟᱠᱟᱨ, ᱡᱟᱹᱯᱤᱫ ᱵᱟᱹᱱᱩᱜᱼᱟ ᱧᱤᱫᱟᱹ ᱚᱠᱚᱭᱟᱜ᱾ ᱫᱷᱟᱹᱨᱛᱤ ᱨᱮ ᱥᱟᱱᱛᱤ ᱵᱟᱝ, ᱵᱟᱹᱨᱩᱫᱟᱜ ᱜᱟᱨᱡᱟᱣ ᱛᱮ ᱫᱷᱟᱥᱟᱣᱚᱜᱼᱟ ᱡᱮᱨᱮᱫ ᱛᱮ᱾ ᱵᱟᱹᱱᱩᱜ ᱵᱟᱧᱪᱟᱣ ᱨᱮᱱᱟᱜ ᱠᱟᱹᱴᱤᱡ ᱟᱥᱟ᱾ ᱛᱟᱨᱟᱥ, ᱜᱚᱴᱟ ᱥᱮᱫ ᱮ ᱛᱟᱨᱟᱥ, ᱜᱚᱴᱟ ᱥᱮᱫ ᱮ ᱛᱟᱨᱟᱥ, ᱜᱚᱴᱟ ᱥᱮᱫ ᱮ ᱛᱟᱨᱟᱥ᱾ ᱛᱟᱨᱟᱥ, ᱠᱷᱟᱹᱞᱤ ᱛᱟᱨᱟᱥ, ᱜᱚᱴᱟ ᱥᱮᱫ ᱮ ᱛᱟᱨᱟᱥ, ᱠᱷᱟᱹᱞᱤ ᱛᱟᱨᱟᱥ᱾ ᱢᱟᱭᱟ ᱵᱟᱹᱱᱩᱜᱼᱟ, ᱵᱟᱹᱱᱩᱜ ᱞᱟᱸᱫᱟᱜᱼᱟ, ᱥᱚᱱᱚᱛ ᱢᱟᱭᱟ ᱵᱟᱝ, ᱡᱷᱚᱛᱚ ᱟᱫ ᱟᱠᱟᱱ᱾ ᱫᱟᱹᱱᱢᱤᱭᱟᱜ ᱠᱟᱱᱰᱚ ᱛᱮ ᱨᱤᱞᱟᱹᱢᱟᱞᱟ ᱥᱟᱶᱛᱟ ᱦᱚᱸ ᱦᱟᱦᱟᱲᱟᱜ ᱢᱮᱫᱦᱟ ᱛᱮ ᱴᱷᱚᱭᱟ ᱞᱮᱠᱟ ᱠᱚᱭᱚᱜ ᱠᱟᱛᱮ ᱛᱮᱦᱮᱧ ᱟᱫ ᱟᱠᱟᱱ ᱡᱤᱣᱤ ᱨᱮᱱᱟᱜ ᱨᱟᱹᱥᱠᱟᱹ᱾ ᱛᱟᱨᱟᱥ, ᱜᱚᱴᱟ ᱥᱮᱫ ᱮ ᱛᱟᱨᱟᱥ, ᱜᱚᱴᱟ ᱥᱮᱫ ᱮ ᱛᱟᱨᱟᱥ, ᱜᱚᱴᱟ ᱥᱮᱫ ᱮ ᱛᱟᱨᱟᱥ᱾ ᱛᱟᱨᱟᱥ, ᱜᱚᱴᱟ ᱥᱮᱫ ᱮ ᱛᱟᱨᱟᱥ, ᱠᱷᱟᱹᱞᱤ ᱛᱟᱨᱟᱥ, ᱠᱷᱟᱹᱞᱤ ᱛᱟᱨᱟᱥ᱾ ᱳᱦ, ᱟᱢ ᱫᱚ ᱢᱤᱪᱷᱟᱹ ᱜᱮᱢ ᱪᱤᱱᱛᱟᱹ ᱫᱟ ᱛᱤᱧᱟ᱾ ᱟᱢ ᱫᱚ ᱨᱟᱡᱩ ᱵᱤᱥᱩ ᱵᱟᱢ ᱩᱨᱩᱢ ᱠᱤᱱᱟ᱾ ᱜᱩᱨᱩ, ᱡᱟᱦᱟᱸ ᱨᱮᱠᱤᱱ ᱥᱮᱱᱚᱜᱼᱟ, ᱮᱠᱮᱱ ᱛᱤ ᱛᱮᱫᱚ ᱵᱟᱹᱠᱤᱱ ᱨᱩᱣᱟᱹᱲᱟ᱾ ᱮᱭᱟ ᱵᱟᱵᱟ, ᱡᱚᱛᱚᱧ ᱵᱟᱰᱟᱭᱟ᱾ ᱢᱮᱱᱠᱷᱟᱱ ᱨᱚᱛᱚᱱ ᱵᱟᱹᱵᱩ ᱨᱮᱱ ᱛᱚ ᱵᱟᱨᱭᱟ ᱜᱟᱱ ᱜᱩᱱᱰᱟ ᱯᱷᱩᱱᱰᱟ ᱢᱮᱱᱟᱜ ᱠᱚᱣᱟ ᱥᱮ ᱪᱮᱫ? ᱦᱮᱸ, ᱛᱟ ᱢᱮᱱᱟᱜ ᱠᱚᱣᱟ᱾ ᱢᱮᱱᱠᱷᱟᱱ ᱱᱚᱣᱟ ᱚᱠᱛᱚ ᱨᱮ ᱢᱚᱨᱱᱤᱝ ᱣᱟᱠ ᱠᱟᱛᱮ ᱵᱟᱜᱟᱱᱮ ᱧᱮᱞ ᱵᱟᱲᱟᱭ ᱜᱮᱭᱟ᱾ ᱤᱧ ᱠᱷᱚᱵᱚᱨ ᱦᱟᱛᱟᱣ ᱠᱟᱛᱮᱧ ᱵᱟᱲᱟᱭ ᱠᱮᱫᱟ, ᱱᱚᱣᱟ ᱚᱠᱛᱚ ᱨᱮ ᱚᱠᱚᱭ ᱜᱚᱱᱰᱚ ᱯᱷᱚᱱᱰᱚ ᱦᱚᱸ ᱵᱟᱠᱚ ᱛᱟᱦᱮᱱ ᱜᱮᱭᱟ᱾ ᱩᱱᱠᱤᱱ ᱠᱤᱱ ᱥᱮᱱᱚᱜᱼᱟ ᱟᱨ ᱠᱟᱹᱢᱤ ᱦᱮᱥᱮᱞ ᱠᱟᱛᱮ ᱠᱤᱱ ᱦᱤᱡᱩᱜᱼᱟ᱾ ᱟᱹᱵᱤᱱ ᱱᱚᱰᱮ ᱵᱤᱱ ᱦᱮᱡ ᱠᱟᱱᱟ ᱪᱮᱫᱟᱜ? ᱦᱚᱞᱟ ᱧᱤᱫᱟᱹ ᱟᱢ ᱵᱟᱹᱦᱩ ᱛᱷᱟᱱᱟ ᱨᱮ ᱯᱷᱳᱱ ᱞᱮᱫᱟᱭ᱾ ᱵᱟᱡᱮ ᱠᱟᱛᱷᱟ ᱫᱚᱦᱚ ᱠᱟᱛᱮ ᱞᱟᱹᱭ ᱵᱤᱱ, ᱪᱮᱫ ᱞᱟᱹᱠᱛᱤ ᱛᱟᱵᱤᱱ ᱱᱚᱰᱮ? ᱮᱭ, ᱮᱭ, ᱮᱭ! ᱟᱹᱞᱤᱧ ᱡᱟᱦᱟᱸ ᱞᱤᱧ ᱠᱷᱚᱡ ᱞᱮᱭᱟ, ᱢᱚᱬᱮ ᱫᱷᱟᱣ ᱟᱹᱪᱩᱨ ᱠᱟᱛᱮ ᱦᱚᱸ ᱵᱟᱢ ᱮᱢ ᱠᱟᱜ ᱞᱤᱧᱟ᱾ ᱚᱱᱟᱛᱮ ᱛᱮᱦᱮᱧ ᱟᱢ ᱮᱢᱚᱜ ᱞᱤᱧ ᱦᱮᱡ ᱟᱠᱟᱱᱟ᱾ ᱪᱮᱫ ᱮᱢ ᱵᱤᱱ ᱦᱮᱡ ᱟᱠᱟᱱᱟ? ᱮᱭ! ᱟᱢ ᱯᱷᱳᱴᱳ ᱯᱷᱨᱮᱢ ᱨᱮ ᱛᱚᱞ ᱠᱟᱛᱮ ᱵᱟᱝ, ᱯᱷᱳᱴᱳ ᱦᱚᱴ ᱠᱟᱢᱟᱞᱤᱧ᱾ ᱯᱷᱳᱴᱳ ᱧᱟᱹᱵᱤᱱ ᱢᱟᱱᱮ? ᱦᱚᱲ ᱡᱮᱞᱮᱠᱟ ᱵᱚᱸᱜᱟ ᱦᱟᱜ ᱥᱟᱢᱟᱝ ᱨᱮ ᱫᱷᱩᱯ ᱠᱟᱹᱴᱷᱤ ᱠᱚ ᱟᱹᱪᱩᱨᱟ, ᱚᱱᱠᱟ ᱜᱮ ᱜᱟᱯᱟ ᱠᱷᱚᱱ ᱟᱢᱨᱮᱱ ᱚᱲᱟᱜ ᱦᱚᱲ ᱟᱢᱟᱜ ᱯᱷᱳᱴᱳ ᱥᱟᱢᱟᱝ ᱨᱮ ᱫᱷᱩᱯ ᱠᱚ ᱡᱮᱨᱮᱫ ᱟᱹᱪᱩᱨᱟ᱾ ᱨᱟᱡᱩ ᱵᱤᱥᱤᱠᱤᱱ ᱠᱷᱩᱱ ᱠᱮᱫᱮᱭᱟ᱾ ᱦᱮᱸ, ᱪᱟᱞᱟᱜ ᱟᱹᱠᱤᱱ ᱟᱨ ᱠᱟᱹᱢᱤ ᱢᱩᱪᱟᱹᱫ ᱠᱟᱛᱮ ᱠᱤᱱ ᱨᱩᱣᱟᱹᱲᱟ᱾ 7 ᱴᱟᱲᱟᱝ ᱵᱷᱤᱛᱤᱨ ᱨᱮ ᱨᱩᱣᱟᱹᱲ ᱨᱮᱱᱟᱜ ᱠᱟᱛᱷᱟ ᱛᱟᱦᱮᱸ ᱠᱟᱱ ᱛᱟᱹᱠᱤᱱᱟ᱾ ᱟᱨ ᱨᱤᱞᱟᱠᱥ ᱛᱮᱧᱟᱝ, ᱨᱤᱞᱟᱠᱥ᱾ ᱫᱤᱥᱟᱹ ᱵᱟᱹᱱᱩᱜ ᱛᱟᱢᱟ ᱚᱱᱟ ᱵᱚᱪᱷᱚᱨ ᱵᱷᱳᱴ ᱚᱠᱛᱚ ᱪᱮᱫ ᱦᱩᱭ ᱞᱮᱱᱟ? ᱨᱟᱦᱩᱞ ᱢᱟᱱᱰᱩ ᱢᱟ ᱮᱴᱟᱜ ᱯᱟᱲᱟ ᱠᱷᱚᱱ ᱢᱟᱥᱛᱟᱱᱮ ᱵᱷᱟᱲᱟ ᱟᱹᱜᱩ ᱞᱮᱫ ᱠᱚᱣᱟ᱾ ᱫᱟᱲᱮᱭᱟᱜ ᱛᱟᱦᱮᱸ ᱠᱚ, ᱫᱟᱲᱮᱭᱟᱜ ᱛᱟᱦᱮᱸ ᱠᱚ ᱩᱱᱠᱤᱱ ᱴᱮᱠᱟᱣ? ᱵᱟᱝ ᱵᱟᱝ ᱛᱮ 40 ᱵᱩᱛᱷ ᱠᱤᱱ ᱫᱚᱠᱷᱚᱞ ᱞᱮᱫ ᱛᱟᱦᱮᱸᱫ᱾ ᱩᱱᱠᱤᱱᱟᱜ ᱪᱷᱟᱯᱯᱟ ᱵᱷᱳᱴ ᱛᱮᱜᱮ ᱛᱚ ᱟᱢ ᱫᱚᱢ ᱡᱤᱛᱟᱹᱣ ᱞᱮᱱᱟ᱾ ᱱᱚᱜᱼᱚᱭ ᱡᱮ ᱟᱢᱮ ᱢᱚᱱᱛᱨᱤ ᱠᱟᱱᱟ, ᱚᱱᱟ ᱯᱷᱮᱰᱟᱛ ᱨᱮ ᱛᱚ ᱤᱧ, ᱵᱤᱥᱩ ᱟᱨ ᱨᱟᱡᱩ᱾ ᱱᱩᱭ ᱫᱚᱠᱚ ᱜᱚᱡ ᱠᱮᱫᱮᱭᱟ᱾ ᱱᱩᱭ ᱫᱚᱠᱚ ᱜᱩᱞᱤ ᱠᱟᱫᱮ ᱫᱚᱭᱟ᱾ ᱱᱩᱭ ᱫᱚᱠᱚ ᱜᱩᱞᱤ ᱠᱟᱫᱮ ᱫᱚ᱾ ᱚᱠᱚᱭ ᱠᱚ ᱚᱠᱟᱨᱮ ᱦᱮᱱᱟᱜ ᱯᱮᱭᱟ? ᱞᱚᱜᱚᱱ ᱮᱢᱵᱩᱞᱮᱱᱥ ᱟᱹᱜᱩ ᱠᱟᱛᱮ ᱦᱟᱥᱯᱟᱛᱟᱞ ᱵᱚᱱ ᱤᱫᱤᱭᱮᱭᱟ᱾ ᱮᱭ, ᱜᱚᱡ ᱠᱟᱫᱮᱭᱟ ᱠᱚ ᱥᱮ? ᱟᱨᱮ, ᱱᱩᱭ ᱫᱚ ᱜᱚᱡ ᱠᱟᱱᱟ᱾ ᱦᱟᱥᱯᱟᱛᱟᱞ ᱛᱮ ᱤᱫᱤ ᱠᱟᱛᱮ ᱪᱮᱫ ᱦᱩᱭᱩᱜᱼᱟ? ᱮᱭ, ᱪᱚᱞᱚ, ᱪᱚᱞᱚ, ᱯᱩᱞᱤᱥ ᱵᱚᱱ ᱠᱷᱚᱵᱚᱨ ᱟᱠᱚ ᱜᱮ᱾ ᱪᱚᱞᱚ, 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 ᱩᱱᱠᱩ ᱡᱟ ᱠᱚᱨᱟᱣᱟ ᱠᱚ ᱠᱚᱨᱟᱣᱟ᱾ ᱪᱚ, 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 ᱪᱚ᱾ ᱤᱥ, ᱥᱚᱭᱛᱟᱱ ᱠᱚ ᱠᱷᱩᱱ ᱠᱟᱛᱮ ᱠᱚ ᱪᱟᱞᱟᱣ ᱮᱱᱟ᱾ ᱱᱩᱠᱩᱣᱟᱜ ᱱᱟᱦᱟᱪᱟᱨ ᱫᱤᱱ ᱫᱤᱱ ᱵᱟᱹᱲᱛᱤᱜ ᱠᱟᱱᱟ᱾ ᱱᱩᱱᱟᱹᱜ ᱵᱷᱤᱲ ᱪᱮᱫᱟᱜ? ᱚᱪᱚᱜ ᱯᱮ᱾ ᱥᱚᱨᱵᱚᱱᱟᱥ ᱦᱩᱭᱱᱟ᱾ ᱮᱭ, ᱮᱭ, ᱚᱪᱚᱜ ᱢᱮ, ᱚᱪᱚᱜ ᱢᱮ, ᱚᱪᱚᱜ ᱢᱮ, ᱚᱪᱚᱜ ᱢᱮ, ᱚᱪᱚᱜ ᱢᱮ, ᱛᱟᱲᱟᱢ ᱥᱮᱫ ᱪᱟᱞᱟᱜ ᱢᱮ᱾ ᱦᱮᱡ ᱮᱱᱟᱭ ᱠᱩᱴᱷᱤᱭᱟᱹ ᱰᱷᱤᱝᱠᱤ᱾ ᱛᱤᱠᱤᱱ ᱵᱮᱲᱟ ᱜᱩᱸᱰᱟᱹ ᱠᱚ ᱠᱷᱩᱱ ᱠᱟᱛᱮ ᱠᱚ ᱪᱟᱞᱟᱜ ᱠᱟᱱᱟ ᱟᱨ ᱱᱤᱛᱚᱜ ᱫᱚ ᱵᱚᱵᱟ ᱫᱚᱨᱥᱚᱠ ᱞᱮᱠᱟ ᱧᱮᱧᱮᱞᱮ ᱦᱮᱡ ᱟᱠᱟᱱᱟ᱾ ᱵᱤᱨᱩ ᱵᱟᱪᱷᱟ ᱟᱯᱮ, ᱤᱧᱟᱝ ᱠᱟᱹᱢᱤᱧ ᱠᱚᱨᱟᱣ ᱦᱚᱪᱚᱣᱟᱹᱧ ᱯᱮ᱾ ᱚᱪᱚᱜ ᱢᱮ, ᱛᱟᱲᱟᱢ ᱥᱮᱫ ᱪᱟᱞᱟᱜ ᱯᱮ᱾ ᱚᱨᱡᱩᱱ ᱥᱚᱨᱮᱱ, ᱞᱟᱥ ᱜᱚᱡ ᱚᱲᱟᱜ ᱛᱮ ᱵᱷᱮᱡᱟᱭ ᱨᱮᱱᱟᱜ ᱵᱮᱵᱚᱥᱛᱷᱟᱭ ᱢᱮ᱾ ᱫᱷᱩᱛ ᱛᱮᱨᱤ, ᱚᱪᱚᱜ ᱢᱮᱥᱮ᱾ ᱟᱪᱪᱷᱟ ᱢᱮᱰᱟᱢ, ᱛᱤᱨᱮ ᱜᱷᱚᱴᱟᱣᱱᱟ ᱱᱤᱭᱟᱹ ᱜᱷᱚᱴᱚᱱᱟ? ᱪᱤᱠᱟᱹᱛᱮ ᱵᱟᱝ ᱜᱷᱚᱴᱟᱣᱱᱟ? ᱟᱢ ᱜᱮ ᱵᱟᱝ ᱚᱠᱟᱨᱮᱢ ᱛᱟᱦᱮᱸ ᱠᱟᱱᱟ? ᱟᱢᱮᱢ ᱧᱮᱞ ᱟᱠᱟᱫᱮᱭᱟ ᱚᱠᱚᱭ ᱥᱮ ᱚᱠᱚᱭ ᱱᱤᱭᱟᱹ ᱠᱟᱹᱢᱤ ᱠᱚ ᱠᱚᱨᱟᱣ ᱠᱟᱜᱼᱟ? ᱤᱧ ᱫᱚ ᱪᱮᱫ ᱦᱚᱸ ᱵᱟᱹᱧ ᱵᱟᱲᱟᱭᱟ᱾ ᱚᱲᱟᱜ ᱨᱮ ᱚᱠᱚᱭ ᱦᱚᱸ ᱵᱟᱠᱚ ᱛᱟᱦᱮᱸ ᱠᱟᱱᱟ᱾ ᱤᱧ ᱫᱚ ᱯᱩᱡᱟᱹ ᱮᱢᱤᱧ ᱪᱟᱞᱟᱣ ᱞᱮᱱᱟ᱾ ᱦᱟᱱᱮ, ᱦᱟᱱᱮ ᱵᱟᱭᱤᱠ ᱥᱟᱰᱮ ᱠᱟᱱᱟ᱾ ᱮ, ᱛᱮᱧᱟᱝ, ᱟᱢ ᱫᱚ ᱵᱷᱤᱛᱤᱨ ᱨᱮ ᱥᱮᱱᱚᱜ ᱢᱮ ᱫᱩ᱾ ᱤᱧ ᱱᱤᱛᱚᱜ ᱜᱮ ᱩᱱᱠᱤᱱ ᱦᱚᱦᱚ ᱠᱟᱛᱮᱧ ᱦᱤᱡᱩᱜ ᱠᱟᱱᱟ᱾ ᱦᱮᱸ᱾ ᱪᱮᱞᱮᱭᱟ? ᱪᱮᱫ ᱠᱷᱚᱵᱚᱨ? ᱟᱨᱮ, ᱠᱷᱚᱵᱚᱨ ᱟᱨ ᱪᱮᱫ ᱜᱩᱨᱩ, ᱞᱟᱥ ᱱᱤᱛ ᱛᱮ ᱜᱚᱡ ᱚᱲᱟᱜ ᱥᱮᱴᱮᱨ ᱮᱱᱟ᱾ ᱟᱨᱮ ᱵᱟᱵᱟ᱾ ᱤᱥ ᱥᱟᱞᱟ᱾ ᱪᱮᱞᱮᱭᱟ? ᱪᱮᱫ ᱵᱤᱱ ᱧᱮᱞ ᱮᱫᱟ? ᱟᱨᱮ ᱜᱩᱨᱩ, ᱟᱢ ᱛᱮᱧᱟᱝ ᱪᱮᱫ ᱵᱮᱱᱟᱣ ᱠᱟᱫᱟ ᱜᱩᱨᱩ? ᱮᱠᱟᱞ ᱪᱟᱢᱯᱤ᱾ ᱢᱚᱱᱮ ᱦᱩᱭᱩᱜ ᱠᱟᱱᱟ ᱱᱚᱣᱟ ᱫᱚ ᱥᱚᱨᱚᱜᱽᱯᱩᱨᱤ᱾ ᱵᱩᱡᱷᱟᱹᱣ ᱠᱮᱫᱟᱢ? ᱱᱚᱣᱟ ᱫᱚ ᱨᱩᱯᱚᱥᱤ ᱠᱚᱣᱟᱜ ᱠᱷᱤᱞᱰᱩ ᱟᱠᱷᱲᱟ ᱭᱟ᱾ ᱵᱮᱥᱮᱢ ᱞᱟᱹᱭ ᱠᱟᱫᱟ ᱢᱟᱹᱭᱨᱤ, ᱵᱮᱥᱮᱢ ᱞᱟᱹᱭ ᱠᱟᱫᱟ᱾ ᱮᱭ ᱜᱩᱨᱩ, ᱟᱸᱡᱚᱢ ᱢᱮᱥᱮ, ᱫᱟᱫᱟ ᱠᱤ ᱜᱷᱟᱱᱮ ᱜᱷᱟᱱᱮ ᱱᱚᱰᱮ ᱦᱮᱡ ᱠᱟᱛᱮ ᱩᱱᱠᱩ ᱨᱩᱯᱚᱥᱤ ᱦᱟᱛᱮ ᱩᱞᱩ ᱩᱞᱩ ᱮᱭ, ᱪᱮᱫ ᱫᱟᱫᱟ ᱵᱤᱱ ᱞᱟᱹᱭ ᱫᱟ? ᱪᱚ, ᱪᱚ, ᱵᱷᱤᱛᱤᱨ ᱪᱚ, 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 ᱵᱷᱤᱛᱤᱨ ᱪᱚ᱾ ᱮᱭ ᱜᱩᱨᱩ, ᱴᱷᱤᱠ ᱜᱮᱛᱚᱭ ᱞᱟᱹᱭ ᱠᱟᱫᱟ ᱜᱩᱨᱩ᱾ ᱮᱭ ᱡᱟᱭ ᱵᱮᱱᱟᱣ ᱟᱠᱟᱫᱟ ᱵᱟᱝ, ᱢᱚᱱᱮ ᱦᱩᱭᱩᱜ ᱠᱟᱱᱟ, ᱵᱩᱡᱷᱟᱹᱣ ᱠᱮᱫᱟᱢ, ᱦᱟᱯᱛᱟ ᱨᱮ ᱢᱚᱬᱮ ᱢᱟᱦᱟ ᱫᱤᱥᱚᱢ ᱥᱩᱥᱟᱹᱨ ᱟᱨ ᱵᱟᱹᱠᱤ ᱵᱟᱨ ᱥᱤᱧ ᱪᱮᱫ? ᱮᱭ, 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 ᱪᱚ, ᱮᱭ, ᱪᱚ, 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 ᱵᱷᱤᱛᱤᱨ ᱪᱚ, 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 ᱴᱟᱠᱟ ᱵᱤᱱ ᱦᱟᱛᱟᱣᱟ, ᱪᱚ, ᱪᱚ, ᱵᱷᱤᱛᱤᱨ ᱥᱮᱫ ᱪᱚ, ᱮᱭ ᱜᱩᱨᱩ, ᱪᱚ᱾ ᱟᱸᱡᱚᱢ ᱢᱮᱥᱮ, ᱠᱟᱛᱷᱟ ᱫᱚ ᱪᱮᱫ ᱮᱢ ᱵᱟᱲᱟᱭᱟ? ᱥᱮᱛᱟᱜ ᱠᱷᱚᱱ ᱢᱟ ᱟᱹᱰᱤ ᱴᱮᱱᱥᱚᱱ ᱨᱮ ᱢᱮᱱᱟᱜ ᱞᱤᱧᱟ᱾ ᱚᱱᱟᱛᱮ ᱤᱭᱟᱹ ᱠᱤ ᱠᱟᱛᱮ ᱠᱟᱹᱴᱤᱡ ᱞᱤᱧ ᱯᱷᱨᱤ ᱞᱟᱹᱜᱤᱫᱚᱜ ᱠᱟᱱᱟ᱾ ᱟᱸᱡᱚᱢ ᱢᱮᱥᱮ, ᱟᱢᱟᱜ ᱡᱟᱸᱜᱟ ᱞᱟᱛᱟᱨ ᱢᱟ ᱢᱤᱫᱴᱟᱝ ᱟᱨᱡᱤ ᱛᱟᱦᱮᱸ ᱠᱟᱱᱟ᱾ ᱪᱮᱫ? ᱮᱨᱮᱧᱡᱽᱢᱮᱱᱴ᱾ ᱦᱮᱸ, ᱦᱮᱸ, ᱢᱮᱱᱟᱜᱼᱟ, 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 ᱢᱮᱱᱟᱜᱼᱟ᱾ ᱮ, ᱢᱟᱞᱴᱟᱞ ᱵᱟᱝᱠᱷᱟᱱ ᱵᱟᱝ ᱡᱚᱢᱟᱜ ᱠᱟᱱᱟ, ᱜᱩᱨᱩ᱾ ᱫᱮᱞᱟ᱾ ᱪᱮᱫ ᱠᱚ ᱵᱮᱱᱟᱣ ᱠᱟᱫᱟᱭᱟ? ᱪᱮᱦᱨᱟ ᱧᱮᱞᱚᱜ ᱠᱟᱱᱟ ᱭᱟ᱾ ᱭᱟ᱾ ᱮᱭ ᱨᱟᱡᱩ, ᱪᱮᱫ ᱠᱚ ᱵᱮᱱᱟᱣ ᱟᱠᱟᱫᱟᱭᱟ? ᱮᱭ, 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 ᱵᱟᱥ, ᱱᱚᱣᱟ ᱫᱚᱭᱟ ᱥᱚᱨᱚᱜᱽᱯᱩᱨᱤ ᱫᱚᱭᱟ᱾ ᱮᱭ, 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 ᱪᱚ, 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 ᱪᱚ᱾ ᱮᱭ, ᱢᱟ, ᱧᱮᱞ ᱢᱮ, ᱧᱮᱞ ᱢᱮ, ᱧᱮᱞ ᱢᱮ᱾ ᱫᱮᱞᱟ᱾ ᱮᱭ ᱵᱟᱥ, ᱫᱚᱢᱮ ᱞᱩᱜᱩᱵ ᱜᱮᱫᱚᱭᱟ᱾ ᱟᱨᱮ, ᱟᱨᱮ, ᱪᱮᱫ ᱨᱮᱭᱟᱲᱟᱭᱟ! ᱢᱚᱱᱮ ᱦᱩᱭᱩᱜ ᱠᱟᱱᱟ ᱫᱟᱨᱡᱤᱞᱤᱝ ᱤᱧ ᱦᱮᱡ ᱟᱠᱟᱱᱟ᱾ ᱮᱭ ᱥᱮ, ᱯᱤᱥᱮ, ᱧᱮᱞ ᱢᱮ, ᱧᱮᱞ ᱢᱮ, ᱠᱟᱸᱛᱮᱢ ᱧᱮᱞ ᱮᱫᱟ? ᱥᱟᱞᱟ, ᱢᱚᱱᱮ ᱦᱩᱭᱩᱜ ᱠᱟᱱᱟ ᱡᱮᱱᱚ ᱳᱭᱥᱚᱨᱡᱚ ᱨᱟᱭᱟᱜ ᱡᱚᱦᱟᱭᱟ᱾ ᱟᱨᱮ ᱵᱟᱵᱟ! ᱱᱚᱣᱟ ᱫᱚ ᱯᱷᱚᱨᱮᱱ ᱞᱤᱠᱟᱨ ᱭᱟ᱾ ᱡᱚᱭ ᱨᱟᱡᱤᱵ ᱵᱟᱵᱟᱣᱟᱜ ᱡᱚᱭ᱾ ᱮᱭ, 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 ᱵᱮᱥᱚ, ᱮᱭ, ᱪᱮᱫ ᱦᱩᱭᱩᱜ ᱠᱟᱱᱟ ᱱᱤᱭᱟᱹ ᱫᱚᱭᱟ? ᱡᱷᱚᱛᱚᱢ ᱪᱟᱵᱟ ᱠᱮᱫ ᱫᱚᱭᱟ᱾ ᱤᱨᱤ, ᱮᱭ, ᱮᱭ, ᱮᱭ᱾ ᱮᱭ, ᱯᱩᱨᱟᱹ ᱢᱟᱞᱮᱢ ᱧᱩ ᱪᱟᱵᱟ ᱠᱮᱫ ᱫᱚᱭᱟ᱾ ᱢᱮᱱᱟᱜᱼᱟ, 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 ᱢᱮᱱᱟᱜᱼᱟ᱾ ᱮᱢᱟᱢ ᱠᱟᱹᱱᱟᱹᱧ, ᱮᱢᱟᱢ ᱠᱟᱹᱱᱟᱹᱧ᱾ ᱡᱷᱚᱛᱚᱭ ᱧᱩ ᱪᱟᱵᱟ ᱠᱮᱫᱟ᱾ ᱱᱮ, ᱦᱮᱸ, ᱦᱮᱸ, ᱱᱮᱭᱟ᱾ ᱱᱮ, ᱦᱮᱸ, ᱦᱮᱸ, ᱦᱮᱸ᱾ ᱚᱠᱟᱛᱮᱭᱟ? ᱮᱭ, ᱚᱠᱟᱛᱮᱭᱟ? ᱮᱭ, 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 ᱚᱠᱟ? ᱮᱭ, ᱚᱠᱟ ᱛᱮᱭᱟ? ᱮᱭ, ᱱᱤᱭᱟᱹ ᱪᱤᱠᱟᱹᱭ ᱫᱟᱢ ᱭᱟ, ᱦᱮᱸ? ᱮᱭ, ᱮᱭ, ᱤᱧ ᱦᱚᱸ ᱢᱮᱥᱟᱧ ᱢᱮ ᱭᱟ, ᱤᱧ ᱦᱚᱸ ᱢᱮᱥᱟᱧ ᱢᱮ᱾ ᱮᱭ, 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 ᱪᱤᱠᱟᱹᱭ ᱫᱟᱵᱤᱱ ᱭᱟ, ᱦᱮᱸ? ᱮᱭ, ᱪᱮᱫ ᱦᱩᱭᱩᱜ ᱠᱟᱱ ᱛᱟᱵᱤᱱᱟ, ᱦᱮᱸ? ᱪᱮᱫ ᱦᱩᱭᱩᱜ ᱠᱟᱱ ᱛᱟᱵᱤᱱᱟ? ᱪᱤᱠᱟᱹᱭ ᱫᱟᱵᱤᱱ ᱭᱟ, ᱦᱮᱸ? ᱟᱨᱮ, ᱟᱸᱡᱚᱢ ᱢᱮᱥᱮ, ᱮᱭ ᱜᱩᱨᱩ, ᱟᱸᱡᱚᱢ ᱢᱮ᱾ ᱟᱢ ᱵᱟ ᱢᱤᱫᱴᱮᱱ ᱠᱟᱛᱷᱟ ᱞᱟᱝ ᱢᱮᱛᱟᱢᱟ᱾ ᱡᱟᱦᱟᱱᱟᱜ ᱟᱞᱚᱢ ᱢᱚᱱᱮᱭᱟ᱾ ᱪᱮᱫ, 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 ᱤᱧ ᱪᱮᱫ, ᱴᱷᱮᱱ ᱪᱮᱫ ᱭᱟ? ᱢᱤᱫᱴᱮᱱ ᱯᱟᱠᱠᱟ ᱠᱷᱚᱵᱚᱨ ᱢᱮᱱᱟᱜᱼᱟ᱾ ᱪᱮᱫ? ᱟᱢ ᱛᱤᱧᱟᱝ ᱵᱟᱝ, ᱱᱚᱰᱮ ᱵᱟᱝ, ᱱᱩᱠᱩ ᱠᱩᱲᱤ ᱟᱛᱮ᱾ ᱟᱹᱵᱤᱱ ᱮᱛᱚ ᱵᱟᱹᱲᱤᱡ ᱠᱟᱛᱷᱟ ᱵᱤᱱ ᱞᱟᱹᱭ ᱫᱟᱲᱮᱭᱟᱜᱼᱟ ᱵᱟᱝ? ᱮᱭ ᱥᱟᱞᱟ, ᱮᱠᱟᱞ ᱥᱩᱛᱤ ᱫᱚ ᱟᱞᱚᱢ ᱥᱟᱡᱟᱜᱼᱟ, ᱮᱠᱟᱞ ᱥᱩᱛᱤ ᱫᱚ ᱟᱞᱚᱢ ᱥᱟᱡᱟᱜᱼᱟ᱾ ᱮ ᱨᱚᱛᱚᱱ ᱫᱟ ᱥᱟᱞᱟᱜ ᱠᱷᱮᱛ ᱱᱤᱭᱮᱛᱮ ᱯᱷᱟᱞᱛᱩ ᱢᱤᱫᱴᱟᱝ ᱡᱷᱟᱢᱮᱞᱟ ᱠᱟᱛᱮ ᱟᱞᱮᱢ ᱥᱟᱡᱟᱣ ᱦᱚᱪᱚ ᱠᱮᱫ ᱞᱮᱭᱟ᱾ ᱤᱧᱟᱹᱜ ᱴᱟᱠᱟ ᱮᱢ ᱠᱟᱛᱮ ᱟᱞᱮ ᱛᱤ ᱛᱮᱢ ᱠᱷᱩᱱ ᱦᱚᱪᱚᱭᱮᱫ ᱞᱮᱭᱟ, ᱟᱨ ᱢᱚᱪᱟ ᱛᱮᱫᱚ ᱞᱟᱜᱽᱲᱮᱢ ᱥᱮᱨᱮᱧ ᱦᱚᱪᱚ ᱞᱮᱭᱟ᱾ ᱚᱱᱟ ᱠᱚᱫᱚ ᱵᱟᱝᱞᱤᱧ ᱫᱟᱲᱮᱭᱟᱜᱼᱟ᱾ ᱦᱮᱸ᱾ ᱟᱯᱮ ᱯᱮ ᱠᱚᱨᱟᱣ ᱞᱮᱠᱷᱟᱡ ᱞᱤᱞᱟ, ᱟᱨ ᱟᱞᱮ ᱞᱮ ᱠᱚᱨᱟᱣ ᱞᱮᱠᱷᱟᱡ ᱡᱟᱞᱟ᱾ ᱦᱮᱸ? ᱛᱟᱴ, ᱛᱟᱴ᱾ ᱮᱭ, ᱮᱭ, ᱪᱚᱞ, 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 ᱪᱚᱞ᱾ ᱮᱭ, ᱥᱟᱵᱤᱧ ᱢᱮ, ᱥᱟᱵᱤᱧ ᱢᱮ᱾ ᱮ, ᱚᱠᱟ ᱛᱮᱭᱟ? ᱟᱪᱪᱷᱟ, ᱢᱟᱛᱟᱞ ᱴᱷᱮᱱ ᱧᱩᱨᱩᱭᱮᱱᱟ ᱛᱚ᱾ ᱟᱞᱟ, ᱩᱱᱠᱩ ᱠᱚ ᱠᱚᱨᱟᱣ ᱞᱮᱠᱷᱟᱱ ᱞᱤᱞᱟ ᱟᱨ ᱟᱞᱮ ᱞᱮ ᱠᱚᱨᱟᱣ ᱞᱮᱠᱷᱟᱱ ᱡᱟᱞᱟ᱾ ᱵᱷᱟᱹᱵᱤᱛ ᱠᱟᱫᱟ ᱯᱮ? ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱮᱭ, ᱟᱞᱚᱯᱮ ᱢᱟᱱᱟ ᱦᱟᱜᱚ, ᱠᱟᱹᱢᱤ ᱵᱟᱝ ᱦᱩᱭᱩᱜᱼᱟ, ᱵᱩᱡᱷᱟᱹᱣ? ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱮᱭ, ᱵᱟᱝᱠᱚ ᱵᱷᱟᱹᱜᱤ ᱦᱚᱪᱚ ᱟᱹᱞᱤᱧ, ᱰᱟᱦᱟᱨ ᱠᱚ ᱮᱥᱮᱫ ᱛᱟᱹᱞᱤᱧ, ᱟᱹᱥᱩᱞ ᱪᱮᱬᱮ ᱞᱮᱠᱟ ᱟᱹᱞᱤᱧ, ᱡᱟᱸᱜᱟ ᱨᱮᱠᱚ ᱥᱤᱠᱲᱤ ᱠᱟᱹᱞᱤᱧ᱾ ᱢᱮᱱᱟᱜ ᱞᱤᱧᱟ, ᱜᱚᱸᱥᱟᱭ ᱠᱟᱹᱴᱤᱡ ᱮᱢ ᱧᱮᱞᱟ᱾ ᱫᱟᱭᱟᱛᱮ ᱢᱮᱱᱟᱜ ᱞᱤᱧᱟ, ᱡᱮᱢᱚᱱ ᱟᱠᱚ ᱚᱱᱠᱟ ᱟᱹᱞᱤᱧ᱾ ᱫᱟᱭᱟᱛᱮ ᱢᱮᱱᱟᱜ ᱞᱤᱧᱟ, ᱡᱮᱢᱚᱱ ᱟᱠᱚ ᱚᱱᱠᱟ ᱟᱹᱞᱤᱧ᱾ ᱨᱤᱢᱳᱴ ᱵᱩᱛᱟᱹᱢ ᱛᱤᱨᱮ ᱛᱟᱠᱚ, ᱟᱹᱪᱩᱨᱟᱠᱚ ᱤᱪᱪᱷᱟᱹ ᱢᱚᱛᱚ᱾ ᱨᱤᱢᱳᱴ ᱵᱩᱛᱟᱹᱢ ᱛᱤᱨᱮ ᱛᱟᱠᱚ, ᱟᱹᱪᱩᱨᱟᱠᱚ ᱤᱪᱪᱷᱟᱹ ᱢᱚᱛᱚ᱾ ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱜᱩᱨᱩ, ᱩᱱᱠᱩ ᱟᱴᱠᱟᱨ ᱫᱚ ᱟᱹᱰᱤ ᱟᱡᱷᱟᱴ᱾ ᱮᱭ, ᱢᱚᱪᱟᱨᱮ ᱡᱟᱹᱞᱛᱤ ᱢᱮᱱᱟᱜ, ᱵᱩᱡᱷᱟᱹᱣ ᱫᱚ ᱟᱹᱰᱤ ᱟᱡᱷᱟᱴ᱾ ᱫᱤᱥᱚᱢ ᱥᱩᱥᱟᱹᱨ ᱧᱩᱛᱩᱢ ᱠᱟᱛᱮ ᱟᱠᱚ ᱠᱚ ᱦᱟᱢᱮᱴ ᱡᱚᱝᱟ᱾ ᱵᱩᱡᱷᱟᱹᱣ ᱪᱟᱸᱫᱩ, ᱟᱠᱚ ᱠᱚ ᱦᱟᱢᱮᱴ ᱡᱚᱝᱟ᱾ ᱢᱚᱪᱟᱨᱮ ᱡᱟᱹᱞᱛᱤ ᱢᱮᱱᱟᱜ, ᱵᱩᱡᱷᱟᱹᱣ ᱫᱚ ᱟᱹᱰᱤ ᱟᱡᱷᱟᱴ᱾ ᱫᱤᱥᱚᱢ ᱥᱩᱥᱟᱹᱨ ᱧᱩᱛᱩᱢ ᱠᱟᱛᱮ ᱟᱠᱚ ᱠᱚ ᱦᱟᱢᱮᱴ ᱡᱚᱝᱟ᱾ ᱥᱤᱧ ᱫᱚᱠᱚ ᱥᱟᱡᱟᱜ ᱥᱟᱫᱷᱩ, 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 ᱵᱷᱟᱜᱮ ᱠᱟᱹᱢᱤ᱾ ᱥᱤᱧ ᱫᱚᱠᱚ ᱥᱟᱡᱟᱜ ᱥᱟᱫᱷᱩ, ᱧᱤᱫᱟᱹ ᱫᱚᱠᱚ ᱩᱫᱩᱜ ᱡᱟᱫᱩ᱾ ᱥᱤᱧ ᱫᱚᱠᱚ ᱥᱟᱡᱟᱜ ᱥᱟᱫᱷᱩ, ᱧᱤᱫᱟᱹ ᱫᱚᱠᱚ ᱩᱫᱩᱜ ᱡᱟᱫᱩ᱾ ᱫᱟᱸᱫᱷᱤ ᱵᱟᱹᱛᱤ ᱟᱠᱷᱲᱟ ᱨᱮ ᱵᱟᱹᱭᱥᱟᱹᱣᱟ ᱠᱚ ᱨᱟᱹᱥᱠᱟᱹ ᱵᱟᱥᱟ᱾ ᱫᱟᱸᱫᱷᱤ ᱵᱟᱹᱛᱤ ᱟᱠᱷᱲᱟ ᱨᱮ ᱵᱟᱹᱭᱥᱟᱹᱣᱟ ᱠᱚ ᱨᱟᱹᱥᱠᱟᱹ ᱵᱟᱥᱟ᱾ ᱨᱟᱢᱟ ᱥᱟᱢᱟ ᱟᱹᱞᱤᱧ ᱵᱟᱨ ᱦᱚᱲ, ᱧᱩ ᱠᱟᱛᱮ ᱮᱠᱟᱞ ᱨᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱵᱩᱡᱽ ᱠᱮᱫᱟᱢ ᱪᱟᱸᱫᱩ? ᱟᱠᱚ ᱟᱹᱪᱩ ᱛᱮ ᱠᱷᱩᱱ ᱠᱟᱛᱮ ᱟᱞᱟᱝ ᱠᱷᱩᱱᱤ ᱵᱷᱟᱹᱭ᱾ ᱟᱠᱚ ᱟᱹᱪᱩ ᱛᱮ ᱠᱷᱩᱱ ᱠᱟᱛᱮ ᱟᱞᱟᱝ ᱠᱷᱩᱱᱤ ᱵᱷᱟᱹᱭ᱾ ᱫᱤᱥᱚᱢ ᱨᱮᱱ ᱢᱟᱹᱱᱤ ᱜᱩᱱᱤᱭᱟᱜ ᱵᱟᱹᱱᱩᱜᱼᱟ ᱠᱩᱲᱟᱹᱭ᱾ ᱫᱤᱥᱚᱢ ᱨᱮᱱ ᱢᱟᱹᱱᱤ ᱜᱩᱱᱤᱭᱟᱜ ᱵᱟᱹᱱᱩᱜᱼᱟᱱ ᱠᱩᱲᱟᱹᱭ᱾ ᱜᱩᱨᱩ, ᱩᱱᱟᱹᱜ ᱥᱮᱱᱴᱤᱢᱮᱱᱴᱟᱞ ᱞᱮᱠᱷᱟᱱ ᱵᱟᱝ ᱜᱟᱱᱚᱜᱼᱟ᱾ ᱴᱷᱤᱠ ᱠᱟᱛᱷᱟ ᱜᱮ ᱢᱟᱹᱭ᱾ ᱮᱢᱟ ᱠᱚ ᱜᱮᱭᱟᱱ ᱞᱟᱠᱪᱟᱨ, ᱦᱮᱱ ᱠᱚᱨᱮᱸᱜᱮ ᱛᱮᱱ ᱠᱚᱨᱮᱸᱜᱮ᱾ ᱤᱧ ᱢᱮᱱᱟᱧᱟ ᱵᱟᱝ? ᱮᱢᱟ ᱠᱚ ᱜᱮᱭᱟᱱ ᱞᱟᱠᱪᱟᱨ, ᱟᱠᱚᱣᱟᱜ ᱜᱮ ᱩᱥᱩᱞ ᱢᱟᱹᱪᱤ᱾ ᱮᱢᱟ ᱠᱚ ᱜᱮᱭᱟᱱ ᱞᱟᱠᱪᱟᱨ, ᱟᱠᱚᱣᱟᱜ ᱜᱮ ᱩᱥᱩᱞ ᱢᱟᱹᱪᱤ᱾ ᱞᱚᱥᱚᱫ ᱫᱚ ᱵᱟᱝ ᱞᱟᱴᱷᱟᱣᱟ ᱠᱚ, ᱡᱮᱢᱚᱱ ᱫᱟᱜ ᱜᱮᱰᱮ ᱨᱤᱪᱤ᱾ ᱞᱚᱥᱚᱫ ᱫᱚ ᱵᱟᱝ ᱞᱟᱴᱷᱟᱣᱟ ᱠᱚ, ᱡᱮᱢᱚᱱ ᱫᱟᱜ ᱜᱮᱰᱮ ᱨᱤᱪᱤ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱞᱟᱹᱭᱟᱞᱤᱧ ᱡᱟᱦᱟᱱ ᱠᱟᱛᱷᱟ, ᱟᱞᱚᱯᱮ ᱢᱟᱱᱟ ᱡᱚᱦᱚᱲ᱾ ᱜᱩᱨᱩ, ᱛᱚ ᱦᱮᱡ ᱠᱟᱛᱮ ᱡᱚᱛᱚᱢ ᱵᱩᱡᱽ ᱠᱟᱫᱟ ᱛᱚ? ᱡᱚᱦᱟᱨ, ᱫᱮᱞᱟ ᱡᱚᱦᱟᱨᱟᱭ ᱢᱮ, ᱡᱚᱦᱟᱨᱟᱭ ᱢᱮ᱾ ᱟᱨᱮ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱮᱭ, ᱟᱨᱮ, ᱵᱮᱨᱮᱫ ᱵᱤᱱ, ᱵᱮᱨᱮᱫ ᱵᱤᱱ᱾ ᱟᱹᱞᱤᱧ ᱵᱟᱨ ᱦᱚᱲ ᱵᱟᱝ, ᱠᱟᱹᱴᱤᱡ ᱟᱢᱟᱜ ᱡᱟᱸᱜᱟ ᱨᱮ ᱴᱷᱟᱶ ᱮᱢ ᱦᱩᱭᱩᱜ ᱛᱟᱢᱟ᱾ ᱦᱮᱸ ᱥᱟᱨ, ᱪᱚᱭᱚᱱ ᱫᱟ ᱫᱚ ᱢᱤᱫ ᱥᱮᱨᱢᱟ ᱵᱷᱤᱛᱨᱤ ᱨᱮᱢ ᱯᱨᱚᱢᱳᱴᱟᱨ ᱠᱮᱫᱮᱭᱟ᱾ ᱱᱚᱜᱼᱚᱭ ᱟᱢᱟᱜ ᱡᱟᱸᱜᱟ ᱥᱟᱵ ᱠᱟᱛᱮ ᱞᱤᱧ ᱛᱟᱦᱮᱸᱱ, ᱟᱢᱟᱜ ᱚᱠᱛᱚ ᱱᱟᱹᱯᱤᱛ ᱦᱟᱯ ᱯᱨᱚᱢᱳᱴᱟᱨ ᱮᱢᱚᱜ ᱦᱩᱭᱩᱜ ᱛᱟᱢᱟ, ᱦᱟᱯ ᱯᱨᱚᱢᱳᱴᱟᱨ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱮᱨᱮᱫ ᱵᱤᱱ, ᱵᱮᱨᱮᱫ ᱵᱤᱱ, ᱵᱮᱨᱮᱫ ᱵᱤᱱ, ᱵᱮᱨᱮᱫ ᱵᱤᱱ᱾ ᱜᱩᱰ ᱵᱚᱭ, ᱜᱩᱰ ᱵᱚᱭ᱾ ᱪᱚᱭᱚᱱ, ᱟᱢ ᱩᱱᱠᱤᱱ ᱴᱟᱠᱟ ᱮᱢᱟ ᱠᱤᱱ ᱢᱮ᱾ ᱦᱮᱸ, ᱦᱮᱸ, ᱟᱸᱡᱚᱢ ᱵᱤᱱ ᱵᱷᱟᱹᱭ, ᱟᱹᱵᱤᱱ ᱵᱟᱨᱥᱤᱧ ᱜᱟᱱ ᱠᱳᱞᱠᱟᱛᱟ ᱟᱲᱟᱜ ᱠᱟᱛᱮ ᱡᱟᱦᱟᱸ ᱥᱮᱫ ᱨᱮᱜᱮ ᱵᱟᱨᱥᱤᱧ ᱜᱟᱱ ᱩᱠᱩ ᱛᱟᱦᱮᱱ ᱵᱤᱱ᱾ ᱟᱨᱮ, ᱟᱢ ᱛᱟᱦᱮᱱ ᱛᱮ ᱠᱳᱞᱠᱟᱛᱟ ᱠᱷᱚᱱ ᱞᱤᱧ ᱪᱟᱞᱟᱜᱼᱟ ᱪᱮᱫᱟᱜ? ᱟᱢᱟᱜ ᱢᱤᱫᱴᱟᱝ ᱜᱮᱥᱴ ᱦᱟᱣᱩᱥ ᱨᱮ ᱛᱟᱦᱮᱸ ᱦᱚᱪᱚ ᱟᱹᱞᱤᱧ ᱢᱮ ᱥᱮ᱾ ᱤᱧᱟᱹᱝ ᱜᱮᱥᱴ ᱦᱟᱣᱩᱥ? ᱤᱧᱟᱹᱝ ᱟᱵᱟᱨ ᱜᱮᱥᱴ ᱦᱟᱣᱩᱥ ᱚᱠᱟᱨᱮ? ᱪᱮᱫ ᱮᱢ ᱞᱟᱹᱭᱫᱟ ᱥᱮᱨ? ᱟᱢᱟᱜ ᱠᱤ ᱢᱤᱫᱴᱟᱝ ᱜᱮᱥᱴ ᱦᱟᱣᱩᱥ? ᱢᱟᱱᱮ? ᱟᱨᱮ, ᱥᱚᱨᱠᱟᱨᱤ ᱛᱟᱦᱮᱱ ᱚᱲᱟᱜ ᱠᱚᱦᱚᱸ ᱛᱚ ᱟᱢ ᱞᱮᱠᱟᱱ ᱱᱮᱛᱟ ᱠᱚᱣᱟᱜ ᱫᱚᱠᱷᱚᱞ ᱨᱮᱫᱚ ᱛᱟᱦᱮᱱ ᱜᱮᱭᱟ᱾ ᱟᱨᱮ, ᱩᱱᱟᱹᱜ ᱵᱷᱟᱹᱵᱤᱛ ᱨᱮᱱᱟᱜ ᱪᱮᱫ ᱢᱮᱱᱟᱜᱼᱟ? ᱥᱟᱨ, ᱟᱢ ᱦᱚᱛᱮᱡ ᱛᱮᱞᱤᱧ ᱢᱟᱰᱟᱨ ᱠᱮᱫᱮᱭᱟ᱾ ᱢᱤᱫᱴᱟᱝ ᱪᱤᱴᱷᱤ ᱚᱞ ᱢᱮ, ᱱᱤᱛ ᱫᱚ ᱥᱚᱨᱠᱟᱨᱤ ᱛᱟᱦᱮᱱ ᱚᱲᱟᱜ ᱨᱮ ᱪᱷᱩᱴᱤ ᱞᱤᱧ ᱠᱟᱴᱟᱣ ᱦᱚᱴᱚ ᱠᱟᱜ ᱜᱮ᱾ ᱦᱮᱸ, ᱟᱨ ᱢᱤᱫ ᱦᱟᱯᱛᱟ ᱵᱷᱤᱛᱨᱤ ᱛᱮ ᱥᱟᱹᱠᱷᱤ ᱵᱟᱝ ᱧᱟᱢ ᱞᱮᱱᱠᱷᱟᱱ ᱯᱩᱞᱤᱥ ᱨᱮᱱ ᱢᱟᱨᱟᱝ ᱜᱚᱢᱠᱮ ᱠᱚ ᱯᱷᱟᱭᱤᱞ ᱠᱚ ᱫᱷᱟᱲᱟᱯ ᱜᱚᱫ ᱠᱟᱜᱼᱟ᱾ ᱟᱨ ᱟᱹᱞᱤᱧ ᱦᱚᱸ ᱚᱲᱟᱜ ᱨᱮᱱ ᱜᱤᱫᱽᱨᱟᱹ ᱚᱲᱟᱜ ᱞᱤᱧ ᱨᱩᱣᱟᱹᱲ ᱪᱟᱞᱟᱜᱼᱟ᱾ ᱪᱮᱞᱮ ᱜᱚ, ᱥᱮᱛᱟᱜ ᱠᱷᱚᱱ ᱛᱚᱧ ᱧᱮᱞᱮᱫ ᱢᱮᱭᱟ, ᱯᱩᱛᱷᱤ ᱨᱮ ᱢᱚᱪᱟ ᱜᱩᱸᱡᱟᱹᱣ ᱠᱟᱛᱮ ᱢᱮᱱᱟᱜ ᱢᱮᱭᱟ᱾ ᱱᱚᱜᱼᱚᱭ, ᱟᱢᱟᱜ ᱠᱚᱯᱤ᱾ ᱞᱟᱹᱭᱫᱟᱹᱧ, ᱜᱤᱫᱽᱨᱟᱹᱣᱟᱜ ᱵᱟᱨᱥᱤᱧ ᱜᱟᱱ ᱪᱷᱩᱴᱤ ᱯᱟᱲᱟᱣ ᱟᱠᱟᱱ ᱛᱟᱹᱠᱤᱱᱟ, ᱵᱳᱨᱰᱤᱝ ᱠᱷᱚᱱ ᱵᱟᱢ ᱟᱹᱜᱩ ᱠᱤᱱᱟ? ᱪᱟᱞᱟᱜ ᱟᱹᱧ᱾ ᱥᱤᱞᱯᱤᱧ ᱡᱷᱤᱡ ᱜᱮᱭᱟ, ᱵᱷᱤᱛᱨᱤ ᱥᱮᱫ ᱫᱮᱞᱟ᱾ ᱥᱮᱨ, ᱟᱹᱞᱤᱧ ᱩᱛᱛᱚᱨᱯᱟᱲᱟ ᱠᱷᱚᱱ ᱞᱤᱧ ᱦᱤᱡᱩᱜ ᱠᱟᱱᱟ᱾ ᱟᱸᱡᱚᱢ ᱠᱮᱫᱟᱞᱤᱧ ᱳᱭ ᱵᱚᱠᱚᱢ ᱥᱮ ᱪᱮᱫ ᱠᱷᱩᱱ ᱟᱠᱟᱱᱟ᱾ ᱦᱮᱸ? ᱠᱷᱩᱱ ᱟᱠᱟᱱᱟ? ᱵᱤᱥᱩ ᱟᱨ ᱨᱟᱡᱩ ᱨᱚᱛᱚᱱ ᱵᱟᱹᱵᱩᱣᱟᱜ ᱚᱲᱟᱜ ᱨᱮ ᱵᱚᱞᱚ ᱠᱟᱛᱮ ᱨᱚᱛᱚᱱ ᱵᱟᱹᱵᱩ ᱠᱤᱱ ᱜᱩᱞᱤ ᱠᱟᱛᱮ ᱵᱟᱭᱤᱠ ᱛᱮᱠᱤᱱ ᱧᱤᱨ ᱟᱠᱟᱱᱟ᱾ ᱟᱹᱞᱤᱧ ᱚᱱᱠᱟ ᱛᱮᱜᱮᱞᱤᱧ ᱥᱮᱱᱚᱜ ᱠᱟᱱ ᱛᱟᱦᱮᱱᱟ, ᱢᱚᱱᱮ ᱠᱮᱫᱟᱞᱤᱧ ᱠᱷᱚᱵᱚᱨ ᱞᱤᱧ ᱮᱢ ᱦᱚᱴᱚ ᱟᱢ ᱜᱮ᱾ ᱮᱭ, ᱪᱚᱞᱚ᱾ ᱵᱟᱰᱟᱭ ᱠᱤᱭᱟᱹᱧ, ᱤᱧᱤᱧ ᱵᱟᱰᱟᱭ ᱠᱮᱭᱟ ᱢᱤᱫ ᱫᱤᱱ ᱵᱟᱝ ᱢᱤᱫ ᱫᱤᱱ ᱱᱚᱝᱠᱟ ᱜᱷᱚᱴᱟᱜᱼᱟ᱾ ᱡᱟ ᱵᱟᱲᱦᱮ ᱵᱟᱲᱟᱣ ᱞᱮᱱᱟ ᱵᱚᱠᱚᱢ, ᱵᱮᱵᱥᱟ ᱧᱩᱛᱩᱢ ᱛᱮ ᱡᱷᱚᱛᱚ ᱨᱚᱠᱚᱢ 12 ᱱᱚᱢᱵᱚᱨ ᱠᱟᱹᱢᱤ ᱠᱚᱨᱟᱣ ᱠᱮᱭᱟ, ᱡᱷᱚᱛᱚ ᱜᱩᱱᱰᱟ ᱵᱚᱫᱢᱟᱥ ᱥᱚᱢᱟᱡᱽ ᱨᱮᱱ ᱛᱤᱡᱩ ᱠᱟᱹᱣᱰᱤ ᱟᱛᱮ ᱟᱹᱥᱩᱞ ᱠᱮᱠᱚᱣᱟᱭ᱾ ᱩᱯᱷ, ᱱᱩᱠᱩ ᱦᱚᱲ ᱛᱩᱞᱩᱡ ᱟᱯᱱᱟᱨ ᱦᱚᱲ ᱢᱮᱱᱛᱮ ᱩᱯᱨᱩᱢ ᱮᱢ ᱦᱚᱸ ᱞᱟᱡᱟᱣ ᱜᱮ ᱵᱩᱡᱷᱟᱹᱜᱼᱟ᱾ ᱟᱦ! ᱮᱱᱟᱱ ᱠᱷᱚᱱᱟᱜ ᱠᱷᱟᱹᱞᱤ ᱜᱷᱮᱱᱮᱨ ᱜᱷᱮᱱᱮᱨᱚᱜ ᱠᱟᱱᱟ᱾ ᱚᱠᱟᱛᱮᱢ ᱪᱟᱞᱟᱜ ᱠᱟᱱᱟ? ᱚᱠᱟᱛᱮᱧ ᱪᱟᱞᱟᱜ ᱠᱟᱱᱟ ᱵᱟᱢ ᱵᱩᱡᱷᱟᱹᱣ ᱮᱫᱟ? ᱮᱭ, ᱟᱸᱡᱚᱢ ᱢᱮ, ᱚᱠᱟ ᱡᱷᱟᱢᱮᱞᱟ ᱨᱮ ᱟᱞᱚᱢ ᱡᱚᱲᱟᱜᱼᱟ ᱠᱤᱱᱛᱩ᱾ ᱩᱯᱷ, ᱢᱤᱫᱴᱟᱝ ᱠᱟᱛᱷᱟ ᱯᱟᱞᱮᱱ ᱟᱸᱡᱚᱢ ᱟᱠᱟᱫ ᱠᱷᱟᱱ᱾ ᱩᱱᱠᱤᱱ ᱚᱠᱟᱨᱮ ᱫᱚᱦᱚ ᱜᱟᱱᱚᱜᱼᱟ ᱞᱟᱹᱭ ᱢᱮ ᱛᱚ? ᱪᱮᱫᱟᱜ? VIP road ᱫᱷᱟᱨᱮ ᱨᱮ ᱟᱢᱟᱝ ᱡᱟᱦᱟᱸ ᱜᱮᱥᱴ ᱦᱟᱣᱩᱥ ᱢᱮᱱᱟᱜᱼᱟ, ᱚᱸᱰᱮ ᱜᱮ ᱵᱷᱮᱡᱟ ᱠᱟᱠᱤᱱ ᱢᱮᱥᱮ᱾ ᱦᱮᱸ? ᱦᱮᱸ᱾ ᱟᱨᱮ ᱥᱮᱨ, ᱚᱱᱛᱮᱱᱟᱜ ᱪᱮᱫ ᱠᱷᱚᱵᱚᱨ? ᱠᱷᱚᱵᱚᱨ ᱟᱨ ᱪᱮᱫ, ᱡᱟᱦᱟᱸᱭ ᱜᱤᱧ ᱠᱩᱞᱤᱭᱮᱫ ᱠᱚᱣᱟ, ᱟᱢᱮᱢ ᱧᱮᱞ ᱟᱠᱟᱫᱮᱭᱟ ᱥᱮ ᱪᱮᱫ? ᱩᱱᱤ ᱜᱮ ᱞᱟᱹᱭᱫᱟ, "ᱵᱟᱝ ᱥᱮᱨ, ᱤᱧ ᱫᱚ ᱵᱟᱹᱧ ᱧᱮᱞ ᱟᱠᱟᱫᱮᱭᱟ, ᱱᱮᱜᱼᱮ ᱱᱤᱛᱚᱜ ᱜᱤᱧ ᱦᱤᱡᱩᱜ ᱠᱟᱱᱟ᱾" ᱠᱷᱩᱱ ᱦᱩᱭ ᱞᱮᱱᱠᱷᱟᱱ ᱱᱤᱭᱟᱹ ᱜᱮ ᱢᱤᱫᱴᱟᱝ ᱢᱚᱡᱟ᱾ ᱡᱟᱦᱟᱸᱭ ᱠᱷᱩᱱ ᱟᱠᱟᱱᱟᱭ ᱩᱱᱤ ᱛᱚ ᱢᱚᱪᱟ ᱵᱟᱭ ᱠᱷᱩᱞᱟᱹᱣ ᱫᱟᱲᱮᱭᱟᱜᱼᱟ, ᱟᱨ ᱠᱷᱩᱱ ᱦᱩᱭᱩᱜ ᱡᱟᱦᱟᱸᱭ ᱧᱮᱞ ᱠᱟᱫᱮᱭᱟ ᱩᱱᱤ ᱦᱚᱸ ᱵᱚᱛᱚᱨ ᱛᱮ ᱵᱟᱭ ᱞᱟᱹᱭ ᱫᱟᱲᱮᱭᱟᱜᱼᱟ᱾ ᱵᱟᱝ, ᱵᱟᱝ, ᱵᱟᱝ᱾ ᱵᱟᱲᱟᱭᱟᱢ ᱛᱚ, ᱚᱱᱟᱛᱮ ᱟᱹᱞᱤᱧ ᱚᱠᱚᱭ ᱦᱚᱸ ᱦᱟᱯ ᱢᱟᱨᱰᱟᱨ ᱠᱟᱛᱮ ᱵᱟᱝᱞᱤᱧ ᱟᱲᱟᱜ ᱠᱚᱣᱟ᱾ ᱮᱠᱟᱞ ᱯᱷᱩᱞ ᱢᱟᱨᱰᱟᱨ ᱠᱟᱛᱮ ᱛᱚᱵᱮ ᱞᱤᱧ ᱟᱲᱟᱜᱮᱭᱟ᱾ ᱟᱪᱪᱷᱟ ᱥᱮᱨ, ᱞᱟᱹᱭᱮᱫ ᱛᱟᱦᱮᱸᱧ, ᱟᱹᱞᱤᱧ ᱫᱚ ᱱᱤᱨᱵᱷᱟᱵᱽᱱᱟ ᱞᱤᱧ ᱛᱟᱦᱮᱸ ᱫᱟᱲᱮᱭᱟᱜᱼᱟ ᱛᱚ? ᱛᱟᱦᱮᱱᱟᱵᱤᱱ, ᱛᱚᱵᱮ᱾ ᱛᱷᱤᱨ ᱮᱱᱟᱢ ᱪᱮᱫᱟᱜ? ᱞᱟᱹᱭᱟᱹᱧ ᱢᱮ, ᱛᱚᱵᱮ ᱪᱮᱫ? ᱦᱮᱸ, ᱚᱱᱟ ᱞᱟᱥ ᱢᱚᱨᱜᱮ ᱨᱮ ᱵᱷᱮᱡᱟ ᱠᱟᱛᱮ ᱡᱚᱠᱷᱚᱱ ᱩᱱᱠᱩ ᱦᱚᱲᱤᱧ ᱠᱩᱞᱤᱭᱮᱫ ᱠᱚᱣᱟ, "ᱚᱠᱚᱭ ᱡᱟᱦᱟᱱᱟᱜ ᱯᱮ ᱧᱮᱞ ᱠᱟᱫᱟ ᱥᱮ ᱪᱮᱫ?" ᱡᱚᱛᱚ ᱠᱚ ᱞᱟᱹᱭ ᱠᱮᱫᱟ, "ᱵᱟᱝ ᱥᱮᱨ᱾" ᱢᱮᱱᱠᱷᱟᱱ ᱚᱸᱰᱮ ᱠᱷᱚᱱᱟᱜ ᱨᱩᱣᱟᱹᱲᱚᱜ ᱞᱟᱦᱟᱨᱮ ᱢᱤᱫᱴᱟᱝ ᱥᱤᱜᱟᱨᱮᱴ ᱫᱚᱠᱟᱱᱫᱟᱨᱤᱧ ᱠᱩᱞᱤ ᱠᱮᱫᱮ ᱠᱷᱟᱱᱮ ᱞᱟᱹᱭ ᱠᱮᱫᱟᱭ, "ᱟᱢᱮᱢ ᱧᱮᱞ ᱠᱟᱫᱮᱭᱟ? ᱚᱠᱟᱨᱮᱢ ᱛᱟᱦᱮᱱᱟ?" ᱥᱟᱢᱟᱝ ᱨᱮᱱᱟᱜ ᱯᱟᱱ ᱫᱚᱠᱟᱱ ᱫᱚ ᱤᱧᱟᱹᱜ᱾ ᱯᱟᱱ ᱥᱤᱜᱟᱨᱮᱴ ᱫᱚᱠᱟᱱ᱾ ᱪᱮᱫ ᱧᱩᱛᱩᱢ? ᱚᱛᱩᱞ᱾ ᱚᱛᱩᱞ᱾ ᱟᱢᱮᱢ ᱧᱮᱞ ᱠᱟᱫᱮᱭᱟ? ᱚᱠᱚᱭ ᱥᱮ ᱚᱠᱚᱭ ᱠᱚ ᱠᱷᱩᱱ ᱠᱟᱫᱮᱭᱟ? ᱞᱟᱹᱭ ᱢᱮ᱾ ᱤᱧ ᱥᱤᱝᱜᱟᱨ ᱵᱤᱱᱟᱜ ᱛᱷᱟᱱᱟ ᱨᱮ ᱪᱟᱞᱟᱣ ᱠᱟᱛᱮ ᱡᱚᱛᱚᱧ ᱞᱟᱹᱭᱟ᱾ ᱛᱟᱦᱞᱮ ᱵᱮᱱ ᱵᱩᱡᱷᱟᱹᱣ ᱧᱟᱢ ᱫᱟ, ᱥᱤᱸᱜᱟᱹᱲ ᱵᱮᱲᱟ ᱛᱷᱟᱱᱟ ᱥᱟᱢᱟᱝ ᱨᱮ ᱪᱮᱫ ᱠᱟᱱᱰ ᱦᱩᱭᱩᱜᱼᱟ? ᱩᱱᱤ ᱫᱚᱠᱟᱱᱫᱟᱨ ᱚᱛᱩᱞ ᱟᱛᱮ ᱡᱚᱛᱚ ᱦᱚᱲ ᱛᱷᱟᱱᱟ ᱥᱟᱢᱟᱝ ᱨᱮᱠᱚ ᱦᱤᱡᱩᱜᱼᱟ᱾ ᱟᱨ ᱟᱵᱮᱱᱟᱜ ᱟᱴᱠᱟᱣ ᱨᱮᱱᱟᱜ ᱟᱹᱨᱡᱤ ᱟᱛᱮ ᱛᱷᱟᱱᱟ ᱠᱚ ᱜᱷᱮᱨᱟᱣᱟ᱾ ᱥᱤᱸᱜᱟᱹᱲ ᱵᱮᱲᱟ ᱛᱷᱟᱱᱟ ᱨᱮ ᱡᱷᱚᱛᱚᱢ ᱠᱚ ᱪᱟᱞᱟᱜᱼᱟ, ᱢᱮᱱᱠᱷᱟᱱ ᱩᱱᱤ ᱫᱚᱠᱟᱱᱫᱟᱨ ᱫᱚ ᱵᱟᱭ ᱪᱟᱞᱟᱜᱼᱟ᱾ ᱩᱱᱤ ᱵᱟᱭ ᱪᱟᱞᱟᱣ ᱢᱮᱱᱠᱷᱟᱱ ᱦᱚᱲ ᱠᱚ ᱟᱲᱟᱜᱮᱭᱟ ᱥᱮ ᱪᱮᱫ? ᱡᱳᱨ ᱠᱟᱛᱮ ᱠᱚ ᱥᱟᱵ ᱤᱫᱤᱭᱮᱭᱟ᱾ ᱦᱮᱸ, ᱪᱟᱞᱟᱜᱼᱟᱭ᱾ ᱛᱟᱲᱟᱢ ᱛᱮᱫᱚ ᱵᱟᱝ, ᱩᱱᱤᱭᱟᱜ ᱞᱟᱥ ᱜᱚᱜ ᱠᱟᱛᱮ ᱠᱚ ᱤᱫᱤᱭᱟ᱾ ᱟᱹᱞᱤᱧ ᱚᱠᱟ ᱞᱮᱠᱟ ᱡᱷᱩᱸᱠᱤ ᱵᱟᱝᱞᱤᱧ ᱦᱟᱛᱟᱣ ᱫᱟᱲᱮᱭᱟᱜᱼᱟ, ᱥᱮᱨ᱾ ᱦᱮᱸ᱾ ᱛᱮᱦᱮᱧ ᱥᱤᱸᱜᱟᱹᱲ ᱞᱟᱦᱟᱨᱮ ᱩᱱᱤ ᱫᱚᱞᱤᱧ ᱢᱩᱪᱟᱹᱫ ᱜᱚᱫ ᱠᱟᱭᱟ᱾ ᱦᱮᱸ, ᱛᱟᱭ ᱜᱮ᱾ ᱵᱟᱝᱠᱷᱟᱱ ᱯᱟᱵᱽᱞᱤᱠ ᱛᱷᱟᱱᱟ ᱨᱮ ᱪᱟᱞᱟᱣ ᱠᱟᱛᱮ ᱠᱚ ᱡᱷᱟᱢᱮᱞᱟ᱾